ᱥᱟᱹᱨᱤᱜᱮ ᱤᱧ ᱟᱹᱰᱤ ᱜᱚᱨᱚᱵᱽ ᱤᱧ ᱵᱩᱡᱷᱟᱹᱣᱮᱫᱼᱟ ᱟᱨ ᱨᱟᱹᱥᱠᱟᱹᱧ ᱵᱩᱡᱷᱟᱹᱣᱮᱫᱼᱟ ᱟᱨ ᱠᱩᱥᱤᱧ ᱵᱩᱡᱷᱟᱹᱣᱮᱫᱼᱟ᱾ ᱛᱮᱦᱮᱧ ᱞᱮᱠᱟᱱ ᱫᱤᱱ ᱨᱮ ᱤᱧ ᱞᱮᱠᱟᱱ ᱦᱚᱲ ᱡᱷᱟᱲᱜᱨᱟᱢ ᱨᱮ ᱤᱧ ᱥᱮᱴᱮᱨ ᱟᱠᱟᱱᱟ᱾ ᱛᱮᱦᱮᱧ ᱫᱚ ᱚᱱᱠᱟᱱ ᱫᱤᱱ ᱠᱟᱱᱟ, ᱡᱟᱦᱟᱸ ᱞᱟᱦᱟᱨᱮ ᱜᱟᱞᱚᱪᱤᱭᱟᱹ ᱯᱟᱨᱥᱮᱛ ᱛᱟᱹᱠᱤᱱ ᱠᱤᱱ ᱞᱟᱹᱭ ᱠᱮᱜᱼᱟ, ᱵᱟᱝᱢᱟ ᱥᱩᱛᱨᱮᱛ ᱠᱤᱱ ᱢᱮᱱ ᱠᱮᱜᱼᱟ, ᱛᱮᱦᱮᱧ ᱫᱚ ᱵᱤᱱᱤᱰ ᱢᱟᱦᱟ ᱠᱟᱱᱟ᱾ ᱛᱚ ᱞᱟᱹᱭ ᱞᱮᱠᱷᱟᱱ 37 ᱥᱮᱨᱢᱟ ᱯᱟᱨᱚᱢᱮᱱᱟ, ᱤᱱᱟᱹᱜ ᱥᱮᱨᱢᱟ ᱯᱟᱨᱚᱢᱮᱱᱟ᱾ ᱟᱨ ᱱᱚᱣᱟ ᱵᱩᱱᱤᱭᱟᱹᱫ ᱢᱟᱦᱟ ᱨᱮ ᱛᱮᱦᱮᱧ ᱡᱟᱦᱟᱸ ᱡᱟᱣᱨᱟ ᱟᱠᱟᱱᱟ ᱠᱚ, ᱚᱱᱟ ᱚᱱᱩᱥᱟᱨ ᱛᱮ ᱞᱮᱠᱷᱟ ᱥᱤᱫ ᱦᱚᱲ ᱜᱮ ᱠᱟᱱ ᱨᱮᱦᱚᱸ ᱵᱚ, ᱱᱤᱱᱟᱹᱜ ᱟᱨᱚ ᱛᱟᱭᱚᱢ ᱫᱟᱨᱟᱢ ᱛᱮ ᱡᱟᱣᱨᱟᱜ ᱞᱟᱹᱜᱤᱫ ᱟᱨᱚ ᱠᱟᱹᱢᱤ ᱦᱚᱨᱟ ᱟᱵᱚᱣᱟᱜ ᱵᱮᱨᱮᱫ ᱦᱩᱭ ᱟᱵᱚᱱᱟ᱾ ᱡᱟᱦᱟᱸ ᱠᱤᱱ ᱢᱮᱱ ᱠᱮᱜᱼᱟ ᱥᱩᱛᱨᱮᱛ ᱜᱚᱢᱠᱮ, ᱡᱮ 300 ᱠᱷᱚᱱ ᱡᱟᱹᱥᱛᱤ ᱟᱵᱚ ᱞᱟᱭᱤᱯᱷ ᱢᱮᱢᱵᱟᱨ ᱢᱮᱱᱟᱜ ᱠᱚᱣᱟ, ᱡᱤᱵᱚᱱ ᱵᱷᱳᱨ ᱥᱚᱦᱮᱫ ᱢᱮᱱᱟᱜ ᱠᱚᱣᱟ᱾ ᱱᱚᱣᱟ ᱫᱚ ᱟᱹᱰᱤ ᱢᱟᱨᱟᱝ ᱠᱟᱹᱢᱤ ᱦᱚᱨᱟ ᱢᱟᱲᱟᱝ ᱛᱮ ᱧᱮᱞᱚᱜ ᱠᱟᱱᱟ ᱡᱮ ᱫᱤᱥᱚᱢ ᱨᱮ ᱥᱟᱶᱦᱮᱫ ᱨᱮᱭᱟᱜ, ᱚᱞᱪᱤᱠᱤ ᱨᱮᱭᱟᱜ ᱪᱮᱫ ᱞᱮᱠᱟ ᱫᱩᱞᱟᱹᱲ ᱢᱮᱱᱟᱜᱼᱟ ᱟᱨ ᱟᱜᱟᱢ ᱛᱮ ᱫᱩᱞᱟᱹᱲ ᱦᱤᱡᱩᱜ ᱠᱟᱱᱟ, ᱚᱱᱟ ᱧᱮᱞ ᱧᱟᱢᱚᱜ ᱠᱟᱱᱟ᱾ ᱦᱚᱞᱟ ᱢᱟᱦᱫᱮᱨ ᱤᱧ ᱩᱭᱦᱟᱹᱨᱮᱜᱼᱟ, 1988 ᱢᱟᱹᱥᱤᱭᱟ ᱨᱮ ᱱᱚᱣᱟ ᱵᱮᱨᱮᱫ ᱟᱠᱟᱱᱟ ᱡᱷᱟᱲᱜᱨᱟᱢ ᱨᱮ ᱛᱟᱨ ᱢᱩᱲ ᱚᱯᱷᱤᱥ᱾ ᱠᱤᱱᱛᱩ ᱱᱩᱠᱤᱱ ᱡᱟᱦᱟᱸ ᱵᱟᱨᱭᱟ ᱡᱩᱣᱟᱹᱱ ᱠᱚᱲᱟ ᱠᱤᱱ ᱵᱮᱨᱮᱫ ᱞᱮᱭᱟ, ᱩᱱᱠᱤᱱ ᱫᱚ ᱵᱚᱸᱜᱟ ᱛᱟᱞᱟ ᱨᱩᱯᱪᱟᱸᱫᱽ ᱦᱟᱸᱥᱫᱟ, ᱡᱚᱫᱩᱱᱤ ᱵᱮᱥᱨᱟ᱾ ᱛᱚ ᱱᱤᱱ ᱢᱟᱨᱟᱝ ᱦᱮᱞᱢᱮᱞ, ᱱᱤᱱ ᱢᱟᱨᱟᱝ ᱠᱟᱹᱢᱤ ᱦᱚᱨᱟ ᱱᱚᱜᱼᱚᱭ ᱱᱟᱜ ᱫᱟᱨᱟᱭ ᱠᱟᱱᱟ, ᱚᱱᱟ ᱧᱮᱞ ᱞᱟᱹᱜᱤᱫ ᱩᱱᱠᱤᱱ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱠᱤᱱᱟ᱾ ᱱᱚᱣᱟ ᱜᱮ ᱟᱹᱰᱤ ᱫᱩᱠ ᱨᱮᱭᱟᱜ ᱠᱟᱛᱷᱟ᱾ ᱠᱤᱱᱛᱩ ᱟᱵᱚ ᱩᱱᱠᱤᱱ ᱛᱟᱹᱨᱤ, ᱩᱱᱠᱤᱱ ᱵᱟᱨᱭᱟ ᱡᱩᱣᱟᱹᱱ ᱠᱚᱲᱟ ᱡᱟᱦᱟᱸ ᱠᱤᱱ ᱵᱮᱱᱟᱣ ᱞᱮᱜᱼᱟ ᱟᱨ ᱟᱵᱚ ᱚᱱᱟᱨᱮ ᱥᱮᱞᱮᱫ ᱢᱮᱱᱟᱜ ᱵᱚᱱᱟ, ᱱᱚᱣᱟ ᱨᱮ ᱵᱤᱵᱷᱤᱱᱱᱚ ᱮᱢᱟᱱ ᱛᱮᱢᱟᱱ ᱴᱷᱟᱶ ᱠᱚᱨᱮ ᱠᱟᱛᱮ ᱨᱮᱦᱚᱸ, ᱡᱮ ᱡᱟᱨ ᱯᱚᱱᱚᱛ ᱨᱮ ᱛᱟᱦᱮᱸ ᱠᱟᱛᱮ ᱨᱮᱦᱚᱸ ᱢᱤᱫ ᱴᱷᱮᱱ ᱟᱠᱟᱱᱟ ᱵᱚ, ᱚᱱᱟᱜᱮ ᱟᱹᱰᱤ ᱢᱟᱨᱟᱝ ᱠᱟᱹᱢᱤ ᱠᱤᱱ ᱩᱨᱟᱹᱞ ᱦᱚᱴᱚ ᱠᱟᱫᱟ᱾ ᱚᱱᱟ ᱢᱟᱲᱟᱝ ᱛᱮ ᱪᱮᱫ ᱞᱮᱠᱟᱨᱮ ᱜᱮᱞᱮ ᱵᱤᱞᱤᱜᱼᱟ ᱟᱨ ᱪᱮᱫ ᱞᱮᱠᱟ ᱪᱮᱫ ᱪᱤᱠᱟᱹᱜᱼᱟ, ᱚᱱᱟ ᱫᱚ ᱥᱟᱱᱟᱢ ᱟᱵᱚ ᱥᱚᱦᱮᱫ ᱠᱚ, ᱡᱟᱦᱟᱸ ᱚᱱᱚᱞᱤᱭᱟᱹ ᱵᱟᱝᱠᱷᱟᱱ ᱚᱱᱚᱞ ᱵᱟᱝᱠᱷᱟᱱ ᱥᱟᱶᱦᱮᱫ ᱫᱩᱞᱟᱹᱲᱤᱭᱟᱹ ᱠᱚᱣᱟᱜ ᱜᱟᱱᱚᱜ ᱠᱟᱱᱟ᱾ ᱡᱚᱠᱷᱚᱱ 1998 ᱨᱮ ᱩᱲᱤᱥᱥᱟ ᱥᱚᱨᱠᱟᱨ ᱢᱤᱫᱴᱮᱡ ᱚᱱᱠᱟ ᱢᱤᱫ ᱫᱤᱱ ᱦᱚᱦᱚᱭᱮᱱᱟ, ᱡᱮ ᱩᱱ ᱡᱚᱦᱚᱜ ᱫᱚ ᱵᱤᱡᱩ ᱯᱚᱴᱱᱟᱭᱮᱠ ᱛᱟᱹᱠᱤᱱ ᱥᱤᱨᱟᱹ ᱢᱚᱱᱛᱨᱤ ᱠᱤᱱ ᱛᱟᱦᱮᱸ ᱞᱮᱱᱟ, ᱠᱷᱚᱴᱨᱟᱭ ᱢᱟᱨᱰᱤ ᱢᱤᱫᱴᱮᱡ ᱢᱚᱱᱛᱨᱤ ᱠᱤᱱ ᱛᱟᱦᱮᱸ ᱞᱮᱱᱟ, ᱥᱤᱯᱤ ᱢᱟᱹᱡᱷᱤ, ᱪᱳᱭᱛᱚᱱ ᱯᱨᱚᱥᱟᱫᱽ ᱢᱟᱹᱡᱷᱤ ᱥᱤᱠᱠᱷᱟ ᱢᱚᱱᱛᱨᱤ ᱠᱤᱱ ᱛᱟᱦᱮᱸ ᱞᱮᱱᱟ᱾ ᱩᱱ ᱡᱚᱦᱚᱜ ᱠᱚ ᱠᱚᱢᱤᱴᱢᱮᱱᱴ ᱞᱮᱜᱼᱟ ᱡᱮ ᱩᱲᱤᱥᱥᱟ ᱨᱮ ᱤᱱᱠᱞᱩᱰᱤᱝ ᱯᱨᱟᱭᱢᱟᱨᱤ ᱥᱮᱠᱥᱚᱱ ᱨᱮ ᱚᱞᱪᱤᱠᱤ ᱪᱟᱹᱞᱩᱜᱼᱟ᱾ ᱢᱮᱱᱠᱷᱟᱱ ᱩᱱ ᱡᱚᱦᱚᱜ ᱜᱟᱶᱛᱟ ᱨᱮᱭᱟᱜ ᱚᱵᱷᱟᱵᱽ ᱛᱟᱦᱮᱸ ᱞᱮᱱᱟ, ᱩᱲᱤᱥᱥᱟ ᱨᱮᱭᱟᱜ ᱜᱟᱶᱛᱟ ᱨᱮᱭᱟᱜ ᱚᱵᱷᱟᱵᱽ ᱛᱟᱦᱮᱸ ᱞᱮᱱᱟ, ᱡᱮ ᱠᱟᱹᱢᱤᱭᱟᱹ ᱠᱩᱢᱩᱴ ᱨᱮᱭᱟᱜ ᱚᱵᱷᱟᱵᱽ ᱛᱟᱦᱮᱸ ᱞᱮᱱ ᱠᱷᱟᱹᱛᱤᱨ ᱛᱮ ᱱᱚᱰᱮ ᱠᱷᱚᱱ ᱜᱮ ᱟᱹᱫᱤᱢ ᱦᱚᱲ ᱠᱟᱣᱩᱱᱥᱤᱞ ᱵᱤᱵᱤ ᱦᱮᱢᱵᱨᱚᱢ ᱟᱨ ᱠᱮ ᱟᱨ ᱥᱚᱨᱮᱱᱟᱜ ᱜᱚᱲᱚ ᱛᱮ ᱚᱸᱰᱮ ᱚᱱᱟ ᱵᱮᱨᱮᱫ ᱮᱱᱟ᱾ ᱟᱨ ᱩᱱ ᱡᱚᱦᱚᱜ ᱩᱱᱠᱤᱱ ᱡᱩᱣᱟᱹᱱ ᱠᱚ ᱵᱟᱨᱭᱟ ᱚᱸᱰᱮ ᱠᱟᱪᱟ ᱠᱟᱛᱮ ᱪᱤᱨ ᱦᱤᱯᱤᱲ ᱴᱷᱮᱱ ᱠᱤᱱ ᱛᱟᱦᱮᱸ ᱞᱮᱱᱟ᱾ ᱟᱫᱚ ᱩᱱᱠᱩ ᱠᱚ ᱧᱩᱢ ᱦᱟᱞᱟᱝ ᱮᱫ ᱠᱤᱱᱟ᱾ ᱟᱨ ᱫᱚᱢᱚᱭᱚᱱᱛᱤ ᱢᱮᱰᱟᱢ ᱛᱟᱹᱠᱤᱱ ᱦᱚᱸ ᱩᱱ ᱡᱚᱦᱚᱜ ᱦᱚᱸ ᱮᱢ ᱮ ᱜᱮᱠᱤᱱ ᱡᱚᱭᱮᱱ ᱟᱠᱟᱫᱼᱟ ᱠᱚᱞᱮᱡᱽ ᱨᱮ ᱞᱮᱠᱪᱟᱨ ᱦᱤᱥᱟᱹᱵ ᱛᱮ᱾ ᱩᱱ ᱡᱚᱦᱚᱜ ᱤᱧ ᱧᱮᱞ ᱠᱮᱫ ᱠᱤᱱᱟ ᱩᱱᱠᱤᱱ᱾ ᱟᱫᱚ ᱜᱟᱯᱟᱞᱢᱟᱨᱟᱣ ᱦᱩᱭᱱᱟ᱾ ᱛᱟᱭᱚᱢ ᱛᱮ ᱚᱱᱟ ᱠᱟᱹᱢᱤ ᱦᱚᱨᱟ ᱚᱱᱠᱟ ᱠᱟᱹᱢᱤ ᱤᱧᱟᱹᱜ ᱥᱟᱹᱜᱟᱹᱭ ᱚᱱᱠᱟ ᱡᱚᱯᱲᱟᱣ ᱮᱱᱟ, ᱚᱱᱠᱟ ᱢᱟᱨᱟᱝ ᱤᱫᱤᱭᱮᱱᱟ᱾ ᱤᱧ ᱛᱟᱦᱮᱱ ᱠᱟᱹᱱᱟᱹᱧ ᱠᱳᱨᱟᱯᱩᱴ ᱡᱤᱞᱟᱹ, ᱩᱰᱤᱥᱟ ᱨᱮ ᱢᱩᱪᱟᱹᱫ ᱨᱮ, ᱩᱱᱠᱩ ᱠᱚᱦᱚᱸ ᱱᱮᱛᱟᱨ ᱫᱷᱟᱹᱨᱤᱡ ᱦᱚᱸ ᱥᱟᱹᱜᱟᱹᱭ ᱛᱟᱦᱮᱸ ᱞᱮᱱ ᱛᱟᱞᱮᱭᱟ᱾ ᱛᱚ ᱱᱚᱜᱼᱚ ᱱᱚᱝᱠᱟᱱ ᱡᱮᱢᱚᱱ ᱡᱤᱞᱤᱧ ᱩᱭᱦᱟᱹᱨ, ᱛᱚ ᱚᱱᱚᱞᱤᱭᱟᱹ ᱠᱚᱣᱟᱜ ᱩᱯᱨᱩᱢ, ᱚᱱᱚᱞᱤᱭᱟᱹ ᱠᱚᱣᱟᱜ ᱦᱟᱹᱨ ᱥᱟᱶᱛᱟ ᱨᱮᱭᱟᱜ ᱡᱮᱢᱚᱱ ᱢᱤᱫᱴᱮᱱ ᱰᱷᱮᱨ ᱥᱩᱛᱩᱨ ᱱᱚᱣᱟ ᱜᱟᱶᱛᱟ ᱱᱚᱣᱟ ᱛᱤᱥ ᱦᱚᱸ ᱵᱟᱭ ᱦᱤᱲᱤᱧᱟ᱾ ᱟᱨ ᱱᱚᱣᱟ ᱜᱟᱶᱛᱟ ᱨᱮᱭᱟᱜ ᱡᱟᱦᱟᱸ ᱡᱚᱥ, ᱚᱱᱟ ᱠᱚ ᱪᱮᱫ ᱞᱮᱠᱟᱨᱮ ᱜᱮᱞᱮ ᱵᱤᱞᱤᱜᱼᱟ ᱟᱜᱟᱢ ᱛᱮ, ᱟᱜᱟᱢ ᱱᱚᱣᱟ ᱡᱟᱦᱟᱸ ᱠᱚ ᱦᱤᱡᱩᱜ ᱠᱟᱱ ᱛᱟᱵᱚᱱᱟ ᱱᱟᱣᱟ ᱯᱤᱲᱦᱤ, ᱩᱱᱠᱩ ᱪᱮᱫ ᱞᱮᱠᱟᱨᱮ ᱟᱨᱚ ᱱᱚᱝᱠᱟ ᱡᱚᱲᱟᱣ ᱠᱚᱣᱟ ᱵᱚᱱ ᱱᱚᱣᱟ ᱦᱮᱞᱢᱮᱞ ᱨᱮ, ᱟᱨ ᱱᱚᱣᱟ ᱠᱟᱹᱢᱤ ᱦᱚᱨᱟ ᱚᱱᱟ ᱨᱮᱱᱟᱜ ᱟᱸᱜᱤᱵᱷᱟᱨ ᱠᱟᱱ ᱛᱟᱵᱚᱱᱟ᱾ ᱟᱨ ᱡᱟᱹᱥᱛᱤ ᱫᱚ ᱵᱟᱹᱞᱤᱧ ᱢᱮᱱᱮᱫᱼᱟ, ᱠᱟᱛᱷᱟ ᱢᱟ ᱟᱹᱰᱤᱜᱟᱱ ᱢᱮᱱᱟᱜᱼᱟ, ᱟᱨ ᱟᱨᱦᱚᱸ ᱜᱟᱹᱠᱷᱩᱲᱤᱭᱟᱹ ᱠᱚ ᱢᱮᱱᱟᱜ ᱠᱚᱣᱟ, ᱞᱟᱹᱭᱟᱠᱚ᱾ ᱛᱚ ᱱᱤᱱᱟᱹᱜ ᱜᱮ ᱢᱮᱱ ᱠᱟᱛᱮ ᱟᱹᱰᱤ ᱟᱹᱰᱤ ᱡᱚᱛᱚ ᱦᱚᱲᱤᱧ ᱥᱟᱨᱦᱟᱣ ᱠᱟᱛᱮ ᱤᱧᱟᱹᱜ ᱨᱚᱲ ᱫᱚ ᱱᱚᱰᱮ ᱜᱤᱧ ᱛᱷᱩᱠᱩᱢ ᱠᱮᱫᱟ᱾ ᱡᱚᱦᱟᱨ ᱜᱮ᱾